ᱟᱹᱫᱤᱵᱟᱹᱥᱤ ᱵᱮᱠᱟᱨ ᱞᱟᱹᱜᱤᱫ ᱡᱟᱦᱟᱸ ᱮᱱᱮᱢ ᱛᱟᱠᱚ ᱛᱟᱦᱮᱸ ᱠᱟᱱᱟ ᱪᱷᱟᱹᱛᱤᱠ ᱯᱟᱴᱚᱠ ᱠᱚᱣᱟᱜ, ᱚᱱᱟ ᱛᱮᱦᱮᱧ ᱜᱮᱞᱮ ᱵᱤᱞᱤ ᱟᱠᱟᱱ ᱞᱮᱠᱟ ᱧᱮᱞ ᱧᱟᱢᱚᱜ ᱠᱟᱱᱟ᱾ ᱪᱤᱠᱟᱹᱛᱮ ᱛᱮᱦᱮᱧ ᱚᱱᱟ ᱜᱚᱴᱟ ᱟᱹᱛᱩ ᱫᱤᱥᱚᱢ ᱨᱮ ᱚᱱᱟ ᱧᱮᱞ ᱧᱟᱢᱚᱜ ᱠᱟᱱᱟ? ᱢᱤᱫ ᱫᱚ ᱦᱩᱭᱩᱜ ᱠᱟᱱᱟ ᱟᱹᱫᱤᱵᱟᱹᱥᱤ ᱠᱚ ᱦᱤᱱᱫᱩ ᱠᱚᱨᱚᱬ ᱠᱟᱛᱮᱫ, ᱵᱟᱝᱢᱟ ᱦᱤᱱᱫᱩ ᱵᱚᱸᱜᱟ ᱫᱮᱵᱟ ᱥᱮᱵᱟ ᱨᱮ ᱢᱟᱛᱟᱣ ᱠᱟᱛᱮᱫ ᱟᱠᱚᱣᱟᱜ ᱟᱹᱫᱤᱵᱟᱹᱥᱤ ᱯᱚᱨᱚᱢᱯᱚᱨᱟ ᱠᱚ ᱦᱤᱲᱤᱧ ᱢᱟ᱾ ᱟᱨ ᱫᱩᱥᱨᱟᱹ ᱦᱩᱭᱩᱜ ᱠᱟᱱᱟ ᱟᱠᱚ ᱱᱤᱥᱟᱹ ᱵᱟᱝᱢᱟ ᱦᱟᱺᱰᱤ ᱯᱟᱹᱨᱣᱟᱹ ᱧᱩ ᱢᱟᱛᱟᱞ ᱠᱟᱛᱮᱫ ᱚᱞᱚᱜ ᱯᱟᱲᱦᱟᱣ ᱨᱮ ᱫᱷᱮᱭᱟᱱ ᱟᱞᱚ ᱠᱚ ᱮᱢ ᱢᱟ, ᱢᱟᱛᱟᱞ ᱨᱮᱜᱮ ᱠᱚ ᱛᱟᱦᱮᱱ ᱢᱟ᱾ ᱚᱱᱠᱟᱱ ᱪᱤᱛᱟᱹᱨ ᱱᱤᱛᱚᱜ ᱧᱮᱞ ᱧᱟᱢ ᱟᱠᱟᱱᱟ ᱡᱮ ᱢᱚᱭᱩᱨᱵᱷᱚᱸᱡᱽ ᱡᱤᱞᱟ ᱨᱮ ᱱᱤᱛᱚᱜ ᱟᱹᱛᱩ ᱟᱹᱛᱩ, ᱴᱚᱞᱟ ᱴᱚᱞᱟ ᱨᱮ ᱰᱨᱚᱜᱥ ᱧᱟᱢᱚᱜ ᱠᱟᱱᱟ᱾ ᱟᱨ ᱟᱹᱫᱤᱵᱟᱹᱥᱤ ᱡᱩᱣᱟᱹᱱ ᱠᱚᱲᱟ ᱠᱚ ᱚᱱᱟ ᱰᱨᱚᱜᱥ ᱡᱚᱢ ᱠᱟᱛᱮᱫ, ᱧᱩ ᱠᱟᱛᱮᱫ ᱠᱚ ᱢᱟᱛᱟᱞ ᱨᱮᱜᱮ ᱠᱚ ᱛᱟᱦᱮᱱ ᱠᱟᱱᱟ᱾ ᱱᱚᱝᱠᱟᱱ ᱪᱤᱛᱟᱹᱨ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱨᱟᱭᱨᱚᱝᱯᱩᱨ ᱴᱚᱴᱷᱟ ᱨᱮᱭᱟᱜ ᱠᱩᱥᱢᱤ ᱵᱞᱚᱠ ᱵᱟᱫᱟᱢ ᱯᱟᱦᱟᱲ ᱮᱨᱤᱭᱟ ᱨᱮ᱾ ᱚᱱᱟ ᱵᱟᱫᱟᱢ ᱯᱟᱦᱟᱲ ᱮᱨᱤᱭᱟ ᱨᱮᱱᱟᱝ ᱵᱟᱫᱟᱢ ᱯᱟᱦᱟᱲ ᱛᱷᱟᱱᱟ ᱡᱚᱨᱫᱟ ᱮᱨᱤᱭᱟ ᱨᱮ ᱢᱤᱫ ᱰᱨᱚᱜᱥ ᱵᱮᱯᱟᱨᱤ ᱥᱟᱵ ᱦᱚᱪᱚ ᱟᱠᱟᱱᱟ, ᱡᱟᱦᱟᱸᱭ ᱴᱷᱮᱱ ᱠᱷᱚᱱ 41 ᱜᱨᱟᱢ ᱰᱨᱚᱜᱥ ᱧᱟᱢ ᱟᱠᱟᱱᱟ, ᱡᱟᱦᱟᱸ ᱨᱮᱭᱟᱜ ᱢᱩᱞᱞᱚ ᱦᱩᱭᱩᱜ ᱠᱟᱱᱟ 4,15,000, ᱥᱟᱶ ᱥᱟᱶᱛᱮ ᱱᱚᱜᱚᱫ ᱠᱮᱥ 12,550 ᱴᱟᱠᱟ ᱧᱟᱢ ᱟᱠᱟᱱᱟ᱾ ᱟᱨ ᱚᱱᱟᱨᱮ ᱡᱚᱲᱤᱛᱚ ᱵᱟᱝᱢᱟ ᱚᱱᱟ ᱵᱮᱯᱟᱨᱤ, ᱵᱨᱟᱣᱩᱱ ᱥᱩᱜᱟᱨ ᱵᱮᱯᱟᱨᱤ ᱥᱩᱨᱮᱥ ᱱᱟᱭᱚᱠ ᱠᱚ ᱜᱤᱨᱚᱯ ᱟᱠᱟᱫᱮᱭᱟ᱾ ᱥᱩᱨᱮᱥ ᱱᱟᱭᱚᱠ ᱜᱤᱨᱚᱯ ᱛᱟᱭᱚᱢ ᱨᱟᱭᱨᱚᱝᱯᱩᱨ ᱚᱵᱚᱠᱟᱨᱤ ᱵᱤᱵᱷᱟᱜᱽ, ᱨᱟᱭᱨᱚᱝᱯᱩᱨ ᱚᱵᱚᱠᱟᱨᱤ ᱛᱷᱟᱱᱟ ᱛᱮ ᱤᱫᱤ ᱠᱟᱛᱮᱫ ᱠᱳᱨᱴ ᱠᱚ ᱪᱟᱞᱟᱱ ᱟᱠᱟᱫᱮᱭᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚ ᱧᱮᱞ ᱞᱮᱜᱮ᱾